ᱧᱮᱞ ᱫᱟᱲᱮᱭᱟᱞᱤᱧ ᱠᱟᱱᱟ ᱪᱮᱫ ᱞᱮᱠᱟ ᱦᱟᱹᱠᱩ ᱠᱚ ᱦᱚᱲ ᱞᱮᱠᱟ ᱞᱤᱧ ᱧᱮᱞᱚᱜ ᱠᱟᱱᱟ ᱵᱟᱹᱵᱩ ᱛᱟᱹᱞᱤᱧ᱾ ᱵᱟᱹᱵᱩ, ᱠᱚᱭᱚᱜ ᱢᱮ, ᱚᱱᱛᱮ ᱠᱚᱭᱚᱜ ᱢᱮ, ᱠᱚᱭᱚᱜ ᱢᱮ᱾ ᱱᱚᱜᱼᱚᱭ ᱚᱸᱰᱮ ᱪᱟᱯᱟᱫ ᱜᱤᱰᱤ ᱟᱠᱟᱫ ᱛᱟᱹᱞᱤᱧᱟ ᱜᱟᱢᱪᱷᱟ᱾ ᱦᱟᱱᱮ ᱜᱚᱭᱴᱷᱟ ᱪᱮᱛᱟᱱ ᱨᱮ ᱠᱟᱹᱲᱪᱩ, ᱦᱟᱱᱮ ᱠᱟᱹᱲᱪᱩ᱾ ᱚᱸᱰᱮ ᱜᱤᱞᱟᱹᱥ, ᱱᱚᱜᱼᱚᱭ ᱪᱮᱫ ᱞᱮᱠᱟᱭ ᱪᱟᱯᱟᱫ ᱜᱤᱰᱤ ᱠᱟᱫᱟᱭ᱾ ᱱᱚᱜᱼᱚᱭ ᱫᱟᱠᱟ ᱛᱟᱭ, ᱱᱚᱜᱼᱚᱭ, ᱱᱚᱜᱼᱚᱭ᱾ ᱡᱚᱸᱰᱨᱟ ᱠᱚ ᱴᱷᱮᱞᱟᱣ ᱵᱷᱤᱸᱫᱟᱹᱲ ᱟᱠᱟᱫ᱾ ᱱᱚᱜᱼᱚᱭ ᱚᱸᱰᱮ ᱡᱚᱸᱰᱨᱟ ᱠᱚ ᱴᱷᱮᱞᱟᱣ ᱵᱷᱤᱸᱫᱟᱹᱲ ᱠᱟᱫᱟ᱾ ᱯᱩᱨᱟᱹ ᱮᱠᱫᱚᱢ ᱜᱤᱛᱤᱞ ᱠᱚ ᱤᱧ ᱟᱹᱪᱩᱨ ᱠᱟᱣᱫᱤᱧᱟ ᱨᱟᱸᱜᱟᱣ ᱛᱮ᱾ ᱩᱥᱟᱹᱫ ᱟᱠᱟᱱᱟᱭ ᱦᱚᱸ, ᱪᱮᱫ ᱞᱮᱠᱟᱭ ᱩᱥᱟᱹᱫ ᱟᱠᱟᱱᱟ ᱦᱚᱸ, ᱩᱥᱟᱹᱫ ᱠᱚᱲᱟ᱾ ᱪᱮᱫ ᱞᱮᱠᱟᱭ ᱩᱥᱟᱹᱫ ᱟᱠᱟᱱᱟ᱾ ᱟᱨᱦᱚᱸ ᱪᱮᱫ ᱮ ᱪᱤᱠᱟᱹᱭᱮᱫᱟ? ᱦᱮᱸ ᱵᱟᱹᱵᱩ? ᱵᱟᱝ, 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 ᱵᱟᱝ᱾ ᱦᱮᱸ᱾ ᱟᱢ ᱠᱮᱢᱮᱨᱟᱭ ᱢᱮᱥᱮ᱾ ᱦᱮᱸ? ᱟᱢ ᱠᱮᱢᱮᱨᱟᱭ ᱢᱮ᱾ ᱢᱟᱥᱮ ᱦᱟᱭ ᱢᱮ, ᱟᱢ ᱦᱟᱭ᱾ ᱵᱟᱭ ᱵᱟᱭ᱾ ᱦᱟᱯᱳᱭ ᱫᱚ, ᱦᱟᱯᱳᱭ ᱫᱚ, ᱦᱟᱯᱳᱭ ᱫᱚ, ᱦᱟᱯᱳᱭ ᱫᱚ᱾ ᱵᱟᱭ ᱵᱟᱭ᱾ ᱱᱚᱜᱼᱚᱭ ᱟᱞᱮ ᱥᱮᱱᱟᱜ ᱡᱚᱸᱰᱨᱟ᱾ ᱦᱟᱯᱳᱭ ᱦᱟᱹᱱᱤᱢ ᱧᱮᱞᱮ ᱠᱷᱟᱡ᱾ ᱦᱟᱯᱳᱭ ᱫᱚ, ᱤᱭᱟᱹ ᱦᱚᱪᱚ ᱞᱤᱧ ᱢᱮ᱾